ᱥᱟᱱᱟᱢ ᱠᱚᱜᱮ ᱡᱚᱦᱟᱨ᱾ ᱱᱚᱣᱟ ᱵᱷᱤᱰᱤᱭᱳ ᱫᱚ ᱵᱤᱥᱮᱥ ᱠᱟᱭᱛᱮ ᱡᱟᱦᱟᱸᱭ ᱯᱷᱮᱥᱵᱩᱠ ᱨᱮ ᱤᱧ ᱥᱟᱞᱟᱜ ᱡᱚᱲᱟᱣ ᱢᱮᱱᱟᱜ ᱯᱮ ᱛᱟᱵᱚᱱᱟ, ᱟᱯᱮ ᱞᱟᱹᱜᱤᱫ ᱠᱟᱱᱟ᱾ ᱱᱚᱣᱟ ᱡᱟᱦᱟᱸ ᱯᱷᱮᱥᱵᱩᱠ ᱯᱮᱡᱽ ᱵᱞᱩ ᱴᱤᱠ ᱢᱮᱱᱟᱜ, 1,72,000 ᱠᱷᱮᱨᱣᱟᱲ ᱠᱚᱣᱟᱜ ᱡᱩᱢᱤᱫ ᱫᱟᱲᱮ ᱱᱚᱰᱮ ᱵᱚᱱ ᱵᱮᱱᱟᱣ ᱟᱠᱟᱫ, ᱱᱚᱣᱟ ᱞᱟᱹᱜᱤᱫ ᱛᱮ ᱥᱟᱱᱟᱢ ᱠᱚᱜᱮ ᱥᱟᱨᱦᱟᱣ ᱤᱧ ᱪᱟᱞ ᱟᱯᱮ ᱛᱟᱵᱚᱱᱟ᱾ ᱢᱮᱱᱠᱷᱟᱱ ᱫᱩᱠ ᱨᱮᱱᱟᱜ ᱠᱟᱛᱷᱟ, ᱱᱚᱣᱟ ᱯᱮᱡᱽ ᱢᱤᱫ ᱪᱟᱸᱫᱚ ᱪᱮᱛᱟᱱ ᱨᱮ ᱦᱩᱭᱱᱟ, ᱤᱧᱟᱹᱜ ᱠᱚᱱᱴᱨᱳᱞ ᱨᱮ ᱵᱟᱹᱪᱩᱜ ᱟᱠᱟᱫᱼᱟ᱾ ᱢᱮᱱ ᱯᱷᱮᱥᱵᱩᱠ ᱮᱠᱟᱣᱩᱱᱴ ᱫᱚ ᱤᱧᱟᱹᱜ ᱠᱚᱱᱴᱨᱳᱞ ᱨᱮᱜᱮ ᱢᱮᱱᱟᱜᱼᱟ᱾ ᱵᱤᱡᱽᱱᱮᱥ ᱮᱠᱟᱣᱩᱱᱴ ᱥᱮᱱᱛᱮ ᱦᱮᱠᱟᱨ ᱠᱚ ᱥᱚᱢᱵᱷᱚᱵᱚᱛᱚ ᱵᱚᱞᱚ ᱠᱟᱛᱮ ᱢᱮᱞ ᱠᱚ ᱪᱮᱧᱡᱽ ᱟᱠᱟᱫᱼᱟ, ᱡᱤᱢᱮᱞ᱾ ᱢᱮᱱᱠᱷᱟᱱ ᱱᱚᱜᱼᱚᱭ ᱡᱮ ᱱᱚᱣᱟ ᱡᱟᱦᱟᱸ ᱨᱤᱞᱥ ᱠᱚ ᱯᱳᱥᱴᱚᱜ ᱠᱟᱱ ᱫᱚ, ᱟᱨ ᱱᱚᱣᱟ ᱠᱚ ᱯᱳᱥᱴᱚᱜ ᱠᱟᱱᱟ ᱱᱚᱣᱟ ᱠᱷᱟᱹᱛᱤᱨ ᱛᱮ ᱤᱱᱥᱴᱟᱜᱨᱟᱢ ᱥᱟᱞᱟᱜ ᱠᱟᱱᱮᱠᱥᱚᱱ ᱢᱮᱱᱟᱜ ᱟᱠᱟᱫᱼᱟ, ᱟᱨ ᱤᱱᱥᱴᱟᱜᱨᱟᱢ ᱨᱮ ᱤᱧ ᱡᱟᱦᱟᱸ ᱠᱚᱜᱮᱧ ᱯᱳᱥᱴ ᱮᱜᱼᱟ, ᱚᱱᱟ ᱠᱚ ᱱᱚᱰᱮ ᱦᱤᱡᱩᱜ ᱠᱟᱱᱟ᱾ ᱱᱩᱱ ᱫᱤᱱ ᱠᱷᱚᱱᱟᱜ ᱤᱧ ᱛᱟᱺᱜᱤ ᱞᱮᱜᱼᱟ ᱯᱟᱞᱮ ᱨᱤᱠᱚᱵᱷᱟᱨᱤ ᱜᱟᱱᱚᱜᱼᱟ, ᱢᱮᱱᱠᱷᱟᱱ ᱤᱧ ᱧᱮᱞᱮᱜᱼᱟ ᱛᱤᱱᱟᱹᱜ ᱜᱟᱱᱚᱜᱼᱟ ᱥᱮ ᱵᱟᱝᱟ, ᱱᱤᱛᱚᱜ ᱵᱟᱝ ᱦᱚᱸ ᱨᱩᱣᱟᱹᱲ ᱦᱮᱡ ᱫᱟᱲᱮᱭᱟᱜᱼᱟ᱾ ᱟᱫᱚ ᱚᱱᱟ ᱠᱟᱨᱛᱮ ᱵᱤᱥᱮᱥ ᱠᱟᱭᱛᱮᱧ ᱵᱟᱲᱟᱭ ᱦᱚᱪᱚᱭᱮᱫ ᱵᱚᱱᱟ, ᱵᱮᱠᱟᱯ ᱞᱮᱠᱟᱛᱮ ᱤᱧ ᱟᱨ ᱢᱤᱫᱴᱟᱝ ᱯᱷᱮᱥᱵᱩᱠ ᱯᱮᱡᱽ ᱤᱧ ᱵᱮᱱᱟᱣ ᱟᱠᱟᱫᱼᱟ᱾ ᱟᱫᱚ ᱚᱱᱟ ᱫᱚ ᱱᱟᱦᱟᱜ ᱱᱤᱛᱚᱜ ᱥᱟᱨᱪ ᱨᱮᱦᱚᱸ ᱵᱟᱯᱮ ᱧᱟᱢ ᱛᱟᱵᱚᱱᱟ᱾ ᱱᱚᱣᱟ ᱨᱮ ᱡᱟᱦᱟᱸ ᱛᱤᱱᱟᱹᱜ ᱯᱳᱥᱴᱚᱜ ᱠᱟᱱᱟ, ᱚᱱᱟ ᱠᱚᱨᱮ ᱤᱧᱤᱧ ᱠᱚᱢᱮᱱᱴ ᱟᱹᱧ, ᱵᱟᱝᱠᱷᱟᱱ ᱫᱚ ᱞᱟᱭᱤᱠ ᱠᱚᱧ ᱮᱢ ᱛᱟᱵᱚᱱᱟ, ᱯᱮ ᱪᱮᱠ ᱧᱚᱜᱟ᱾ ᱚᱱᱟᱨᱮ ᱯᱟᱸᱡᱟ ᱯᱟᱸᱡᱟ ᱛᱮᱯᱮ ᱧᱟᱢ ᱫᱟᱲᱮᱭᱟᱜᱼᱟ, ᱤᱧᱟᱹᱜ ᱪᱤᱛᱟᱹᱨ ᱛᱟᱦᱮᱱᱟ, ᱧᱩᱛᱩᱢ ᱛᱟᱦᱮᱱᱟ᱾ ᱟᱫᱚ ᱟᱥᱚᱜ ᱟᱹᱧ, ᱡᱩᱫᱤ ᱡᱟᱦᱟᱸᱭ ᱵᱚᱱ ᱠᱷᱚᱡᱚᱜ ᱠᱟᱱ ᱠᱷᱟᱱ ᱤᱧ ᱥᱟᱞᱟᱜ ᱡᱚᱲᱟᱣ ᱛᱟᱦᱮᱱ, ᱚᱱᱟ ᱯᱮᱡᱽ ᱨᱮᱦᱚᱸ ᱢᱟᱱᱮ ᱯᱷᱚᱞᱳ ᱞᱮᱠᱟᱛᱮ ᱡᱚᱲᱟᱣ ᱢᱟᱵᱚᱱ, ᱱᱚᱣᱟ ᱜᱮ ᱤᱧ ᱯᱟᱦᱴᱟ ᱠᱷᱚᱱᱟᱜ ᱱᱮᱦᱚᱨ᱾ ᱚᱱᱟ ᱠᱷᱚᱵᱚᱨ ᱜᱮ ᱟᱯᱮ ᱴᱷᱮᱱ ᱵᱟᱰᱟᱭ ᱦᱚᱪᱚ ᱠᱷᱟᱹᱛᱤᱨ ᱱᱚᱣᱟ ᱵᱷᱤᱰᱤᱭᱳᱧ ᱵᱮᱱᱟᱣ ᱠᱮᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾